ᱜᱟᱛᱮ ᱠᱚ, ᱟᱯᱮ ᱠᱤ ᱯᱷᱨᱤ ᱯᱷᱟᱭᱟᱨ ᱞᱟᱵᱷᱟᱨ ᱠᱟᱱᱟ ᱯᱮ? ᱱᱮᱛᱟᱨ ᱠᱟᱨ ᱫᱤᱱ ᱨᱮ ᱥᱮ ᱱᱤᱭᱟᱹ ᱢᱚᱰᱟᱨᱱ ᱡᱟᱢᱟᱱᱟ ᱨᱮ ᱚᱠᱚᱭ ᱯᱷᱨᱤ ᱯᱷᱟᱭᱟᱨ ᱵᱟᱭ ᱮᱱᱮᱡᱟᱭ? ᱱᱤᱭᱟᱹ ᱢᱚᱰᱟᱨᱱ ᱡᱟᱢᱟᱱᱟ ᱨᱮᱫᱚ ᱡᱷᱚᱛᱚ ᱜᱮ, ᱡᱷᱚᱛᱚ ᱯᱨᱟᱭ ᱵᱮᱥᱤᱨ ᱵᱷᱟᱜᱽ ᱦᱚᱲ ᱜᱮ ᱱᱤᱛᱚᱜ ᱯᱷᱨᱤ ᱯᱷᱟᱭᱟᱨ ᱜᱟᱛᱮᱜ ᱜᱮᱭᱟ ᱠᱚ᱾ ᱛᱚ ᱡᱟᱦᱟᱸᱭ ᱠᱚ ᱜᱟᱛᱮᱜ ᱜᱮᱭᱟ ᱠᱚ, ᱡᱟᱦᱟᱸᱭ ᱠᱚ ᱚᱞᱨᱮᱰᱤ ᱯᱷᱨᱤ ᱯᱷᱟᱭᱟᱨ ᱨᱮ ᱜᱟᱛᱮᱜ ᱠᱟᱱᱟ ᱠᱚ, ᱱᱩᱠᱩ ᱫᱚ ᱵᱟᱲᱟᱭ ᱜᱮᱭᱟ ᱠᱚ, ᱟᱨ ᱡᱟᱦᱟᱸᱭ ᱵᱟᱠᱚ ᱵᱟᱲᱟᱭᱟᱠᱚ ᱜᱟᱛᱮ, ᱱᱩᱠᱩ ᱦᱚᱸ ᱟᱯᱮ ᱜᱟᱛᱮ ᱫᱟᱲᱮᱭᱟᱜᱼᱟ ᱯᱮ᱾ ᱛᱚ ᱟᱹᱰᱤ ᱤᱱᱴᱟᱨᱮᱥᱴᱤᱝ ᱜᱮᱭᱟ ᱱᱚᱣᱟ ᱜᱮᱢ ᱫᱚ᱾ ᱛᱚ ᱮᱵᱟᱨᱮ ᱱᱤᱭᱟᱹ ᱵᱷᱤᱰᱤᱭᱳ ᱨᱤᱧ ᱫᱮᱠᱷᱟᱣ ᱟᱯᱮᱭᱟ ᱪᱮᱫ ᱞᱮᱠᱟ ᱠᱟᱛᱮ ᱯᱷᱨᱤ ᱯᱷᱟᱭᱟᱨ ᱨᱮᱱᱟᱜ ᱜᱤᱞᱰ ᱛᱳᱭᱨᱤᱭᱟᱯᱮ᱾ ᱛᱚ ᱡᱟᱦᱟᱸᱭ ᱵᱷᱟᱹᱭ ᱠᱚ ᱢᱮᱱᱟᱜ ᱠᱚᱣᱟ, ᱯᱷᱨᱤ ᱯᱷᱟᱭᱟᱨ ᱮᱱᱮᱡ ᱜᱮᱭᱟ ᱠᱚ, ᱛᱚ ᱜᱤᱞᱰ ᱚᱠᱟᱴᱟᱜ ᱢᱮᱛᱟᱜ ᱠᱟᱱᱟ ᱠᱚ, ᱜᱤᱞᱰ ᱨᱮ ᱪᱮᱫ ᱞᱮᱠᱟ ᱠᱟᱛᱮ ᱡᱚᱭᱮᱱ ᱦᱩᱭᱩᱜᱼᱟ ᱟᱨ ᱜᱤᱞᱰ ᱪᱮᱫ ᱞᱮᱠᱟ ᱠᱟᱛᱮ ᱠᱨᱤᱭᱮᱴ ᱦᱩᱭᱩᱜᱼᱟ, ᱚᱱᱟ ᱜᱮ ᱵᱟᱠᱚ ᱵᱟᱲᱟᱭᱟ ᱠᱚ᱾ ᱟᱹᱰᱤ ᱦᱚᱲ ᱞᱟᱹᱭᱟ ᱠᱚ ᱡᱮ ᱟᱹᱰᱤ ᱜᱟᱱ ᱰᱟᱭᱢᱚᱱᱰ ᱞᱟᱜᱟᱜᱼᱟ, ᱰᱟᱭᱢᱚᱱᱰ ᱞᱟᱜᱟᱜᱼᱟ, ᱰᱟᱭᱢᱚᱱᱰ ᱛᱮᱜᱮ ᱜᱤᱞᱰ ᱛᱮᱭᱟᱨᱚᱜᱼᱟ᱾ ᱤᱧ ᱞᱟᱹᱭ ᱞᱟᱹᱭᱟᱯᱮ ᱠᱟᱱᱟ, ᱟᱯᱮᱭᱟᱜ ᱡᱩᱫᱤ ᱮᱱᱮᱡᱮᱫ ᱠᱷᱟᱱ ᱯᱮ ᱜᱮᱢ, ᱟᱯᱮ ᱡᱩᱫᱤ ᱜᱮᱢ ᱜᱟᱛᱮᱜ ᱜᱮᱭᱟ ᱯᱮ, ᱛᱟᱦᱚᱞᱮ ᱟᱯᱮ ᱴᱷᱮᱱ ᱱᱤᱥᱪᱚᱭ ᱠᱚᱭᱮᱱ ᱢᱮᱱᱟᱜ ᱜᱮᱭᱟ᱾ ᱛᱚ ᱚᱱᱟ ᱠᱚᱭᱮᱱ ᱵᱮᱥᱤ ᱵᱟᱝᱟ, 8000 ᱠᱚᱭᱮᱱ ᱛᱟᱦᱮᱸ ᱞᱮᱠᱷᱟᱱ ᱜᱮ ᱦᱩᱭᱩᱜ ᱜᱮᱭᱟ᱾ ᱛᱚ ᱛᱮᱦᱮᱧᱟᱜ ᱱᱤᱭᱟᱹ ᱵᱷᱤᱰᱤᱭᱳ ᱨᱤᱧ ᱫᱮᱠᱷᱟᱣ ᱟᱯᱮᱭᱟ ᱯᱩᱨᱟᱹ ᱥᱴᱮᱯ ᱴᱩ ᱥᱴᱮᱯ, ᱯᱩᱨᱟᱹ ᱯᱨᱮᱠᱴᱤᱠᱮᱞ ᱵᱷᱟᱵ ᱛᱮᱜᱤᱧ ᱫᱮᱠᱷᱟᱣ ᱟᱯᱮᱭᱟ ᱥᱮ ᱟᱨ ᱫᱮᱠᱷᱟᱣ ᱟᱠᱟᱫ ᱯᱮᱭᱟ ᱱᱤᱭᱟᱹ ᱵᱷᱤᱰᱤᱭᱳ ᱨᱮ᱾ ᱟᱯᱮ ᱱᱚᱣᱟ ᱵᱷᱤᱰᱤᱭᱳ ᱯᱩᱨᱟᱹ ᱮᱱᱰ ᱫᱷᱟᱹᱵᱤᱡ ᱧᱮᱞ ᱯᱮ, ᱵᱩᱡᱷᱟᱹᱣ ᱫᱟᱲᱮᱭᱟᱜᱼᱟ ᱯᱮ ᱪᱤᱠᱟᱹ ᱠᱟᱛᱮ ᱜᱤᱞᱰ ᱛᱮᱭᱟᱨ ᱜᱮᱭᱟ ᱠᱚ ᱥᱮ ᱛᱳᱭᱨᱤᱭᱟᱯᱮ᱾ ᱛᱚ ᱤᱧ ᱪᱤᱠᱟᱹ ᱠᱟᱛᱮᱧ ᱫᱮᱠᱷᱟᱣ ᱟᱯᱮ ᱠᱟᱱᱟ, ᱟᱯᱮ ᱱᱚᱝᱠᱟ ᱠᱟᱛᱮ ᱚᱱᱟ ᱤᱧ ᱡᱮᱨᱚᱠᱚᱢ ᱤᱧ ᱫᱮᱠᱷᱟᱣ ᱟᱯᱮ ᱠᱟᱱᱟ, ᱟᱯᱮ ᱱᱚᱣᱟ ᱯᱷᱚᱞᱳᱭ ᱯᱮ, ᱟᱯᱮ ᱦᱚᱸ ᱟᱫᱚ ᱱᱤᱡᱮ ᱜᱮ ᱜᱤᱞᱰ ᱛᱮᱭᱟᱨ ᱫᱟᱲᱮᱭᱟᱜᱼᱟ ᱯᱮ᱾ ᱛᱚ ᱯᱷᱨᱮᱱᱰ, ᱟᱯᱮ ᱧᱮᱞ ᱧᱟᱢᱮᱫᱼᱟ ᱯᱮ ᱱᱤᱛᱚᱜ ᱤᱧ ᱯᱷᱨᱤ ᱯᱷᱟᱭᱟᱨ ᱨᱤᱧ ᱦᱮᱡ ᱟᱠᱟᱱᱟ᱾ ᱛᱚ ᱟᱯᱮ ᱯᱷᱨᱤ ᱯᱷᱟᱭᱟᱨ ᱨᱮ ᱦᱤᱡᱩᱜ ᱟᱯᱮ, ᱴᱷᱤᱠ ᱜᱮᱭᱟ? Time to slice and dice. ᱱᱚᱰᱮ ᱟᱯᱮ ᱚᱠᱟᱨᱮ ᱦᱤᱡᱩᱜ ᱟᱯᱮ, ᱤᱧ ᱡᱟᱥᱴ ᱤᱧ ᱫᱮᱠᱷᱟᱣ ᱟᱯᱮ ᱠᱟᱱᱟ᱾ ᱡᱟᱥᱴ ᱱᱚᱰᱮ ᱮᱠᱵᱟᱨᱮ ᱞᱟᱛᱟᱨ ᱨᱮ ᱧᱮᱞ ᱯᱮ, ᱱᱚᱝᱠᱟ ᱛᱚ ᱮᱵᱟᱨᱮ ᱞᱟᱲᱟᱭᱮᱱᱟ, ᱮᱵᱟᱨᱮ ᱞᱟᱲᱟ ᱯᱚᱨ ᱚᱞᱨᱮᱰᱤ ᱦᱤᱡᱩᱜ ᱟᱯᱮ, ᱜᱤᱞᱰ ᱨᱮ ᱦᱤᱡᱩᱜ ᱟᱯᱮ, ᱴᱷᱤᱠ ᱜᱮᱭᱟ? ᱜᱤᱞᱰ ᱨᱮ ᱱᱚᱰᱮ ᱦᱤᱡᱩᱜ ᱟᱯᱮ, ᱤᱧ ᱚᱠᱟᱨᱮᱧ ᱴᱤᱯᱟᱹ ᱠᱮᱫᱟ, ᱟᱯᱮ ᱱᱚᱰᱮ ᱴᱤᱯᱟᱹᱭ ᱟᱯᱮ, ᱟᱨ ᱢᱤᱫ ᱫᱷᱟᱣ ᱫᱮᱠᱷᱟᱣ ᱟᱯᱮ ᱠᱟᱱᱟ᱾ ᱚᱠᱟᱨᱮ ᱦᱤᱡᱩᱜ ᱟᱯᱮ, ᱚᱱᱮ ᱚᱸᱰᱮ ᱴᱷᱮᱱ, ᱴᱷᱤᱠ ᱜᱮᱭᱟ? ᱚᱱᱮ ᱚᱱᱟ ᱤᱧ ᱚᱠᱟᱨᱮᱧ ᱴᱤᱯᱟᱹᱭᱮᱫᱟ, ᱚᱱᱟ ᱫᱮᱠᱷᱟᱭᱮᱫᱟ, ᱱᱚᱰᱮ ᱴᱤᱯᱟᱹᱭᱟᱯᱮ, ᱦᱤᱡᱩᱜ ᱟᱯᱮ ᱱᱚᱰᱮ᱾ ᱱᱚᱰᱮ ᱟᱹᱰᱤ ᱜᱟᱱ ᱜᱤᱞᱰ ᱧᱮᱞ ᱧᱟᱢᱟᱯᱮ, ᱱᱚᱰᱮ ᱟᱹᱰᱤ ᱜᱟᱱ ᱜᱤᱞᱰ ᱢᱮᱱᱟᱜᱼᱟ᱾ ᱟᱯᱮ ᱱᱚᱣᱟ ᱜᱤᱞᱰ ᱨᱮᱦᱚᱸ ᱡᱚᱭᱮᱱ ᱫᱟᱲᱮᱭᱟᱜᱼᱟ ᱯᱮ, ᱠᱤᱱᱛᱩ ᱟᱯᱮ ᱫᱚ ᱠᱚᱨᱟᱣ ᱯᱮ ᱪᱮᱫ, ᱜᱤᱞᱰ ᱛᱮᱭᱟᱨᱟᱯᱮ᱾ ᱛᱚ ᱮᱵᱟᱨ ᱚᱱᱮ ᱠᱨᱤᱭᱮᱴ ᱞᱟᱛᱟᱨ ᱨᱮ ᱚᱞ ᱢᱮᱱᱟᱜᱼᱟ ᱥᱮ, ᱠᱨᱤᱭᱮᱴ ᱜᱤᱞᱰ, ᱚᱱᱟ ᱠᱨᱤᱭᱮᱴ ᱜᱤᱞᱰ ᱨᱮ ᱴᱤᱯᱟᱹᱭᱟᱯᱮ, ᱴᱷᱤᱠ ᱜᱮᱭᱟ? ᱤᱧ ᱴᱤᱯᱟᱹ ᱠᱮᱫᱟ, ᱧᱮᱞ ᱯᱮ, ᱴᱤᱯᱟᱹ ᱞᱮᱠᱷᱟᱱ ᱜᱮ ᱱᱚᱰᱮ ᱫᱮᱠᱷᱟᱭ ᱫᱟᱭ 5000 ᱠᱚᱭᱮᱱ ᱟᱨ 1000 ᱰᱟᱭᱢᱚᱱᱰ ᱛᱮ ᱟᱢ ᱜᱤᱞᱰ ᱛᱮᱭᱟᱨ ᱫᱟᱲᱮᱭᱟᱜ ᱟᱢ᱾ ᱛᱚ ᱤᱧ ᱫᱚ ᱟᱯᱮᱧ ᱞᱟᱹᱭ ᱟᱯᱮᱭᱟ, ᱵᱮᱠᱟᱨ 1000 ᱛᱮᱫᱚ ᱜᱤᱞᱰ ᱵᱟᱝ ᱛᱮᱭᱟᱨᱟᱯᱮ, ᱡᱮᱦᱮᱛᱩ ᱢᱮᱱᱟᱜᱼᱟ 5000 ᱰᱟᱭᱢᱚᱱᱰ, 5000 ᱠᱚᱭᱮᱱ, ᱵᱟᱠᱷᱟᱱ 1000 ᱰᱟᱭᱢᱚᱱᱰ, ᱤᱧᱟᱹᱜ ᱫᱚ ᱠᱚᱭᱮᱱ ᱢᱮᱱᱟᱜ ᱛᱤᱧᱟᱹ, ᱤᱧᱟᱹᱜ ᱠᱚᱭᱮᱱ ᱛᱤᱧ ᱛᱮᱭᱟᱨᱟ᱾ ᱛᱚ ᱟᱯᱮ ᱱᱚᱰᱮ ᱦᱮᱡ ᱠᱟᱛᱮ ᱜᱤᱞᱰ ᱛᱮᱭᱟᱨᱟᱯᱮ, ᱴᱷᱤᱠ ᱜᱮᱭᱟ? ᱤᱧ ᱡᱮᱨᱚᱠᱚᱢᱤᱧ ᱛᱮᱭᱟᱨᱟ, ᱟᱯᱮ ᱱᱚᱝᱠᱟ ᱠᱟᱛᱮ ᱜᱮ ᱛᱮᱭᱟᱨ ᱯᱮ, ᱴᱷᱤᱠ ᱜᱮᱭᱟ? ᱛᱚ ᱫᱮᱠᱷᱟᱣ ᱟᱯᱮ ᱠᱟᱹᱱᱟᱹᱧ ᱪᱮᱫ ᱠᱟᱛᱮ ᱛᱮᱭᱟᱨ ᱦᱩᱭᱩᱜᱼᱟ, ᱧᱮᱞ ᱯᱮ᱾ ᱮᱵᱟᱨᱮ ᱤᱧ ᱥᱟᱵᱚᱱ ᱱᱚᱰᱮ ᱱᱮᱢ ᱚᱞ ᱦᱩᱭᱩᱜᱼᱟ, ᱚᱱᱮ ᱵᱤᱴᱣᱤᱱ ᱚᱱᱟ ᱱᱮᱢ, ᱚᱱᱟ ᱜᱤᱞᱰ ᱨᱮᱱᱟᱜ ᱧᱩᱛᱩᱢ ᱚᱞ ᱟᱯᱮ, ᱴᱷᱤᱠ ᱜᱮᱭᱟ? ᱤᱧ ᱟᱨ ᱢᱤᱫ ᱫᱷᱟᱣ ᱫᱮᱠᱷᱟᱣ ᱟᱯᱮ ᱠᱟᱱᱟ, ᱚᱱᱟ ᱱᱮᱢ ᱚᱞ ᱨᱮᱱᱟᱜ ᱥᱮ ᱱᱮᱢ, ᱛᱟᱨᱯᱚᱨᱮ ᱨᱤᱡᱮᱱ, ᱮᱯᱨᱩᱵᱮᱞ ᱢᱮᱛᱷᱚᱰ, ᱞᱮᱵᱷᱮᱞ, ᱥᱞᱳᱜᱟᱱ, ᱤᱧ ᱮᱵᱟᱨᱮ ᱫᱮᱠᱷᱟᱣ ᱟᱯᱮ ᱠᱟᱱᱟ᱾ ᱯᱷᱟᱥᱴ ᱨᱮ ᱧᱩᱛᱩᱢ, ᱟᱯᱮ ᱫᱚ ᱜᱤᱞᱰ ᱛᱮᱭᱟᱨ ᱟᱯᱮ, ᱯᱷᱟᱥᱴ ᱧᱩᱛᱩᱢ ᱤᱧ ᱚᱞᱟ, ᱤᱧᱟᱹᱜ ᱥᱟᱵ ᱢᱮ ᱤᱧᱟᱹᱜ ᱜᱤᱞᱰ ᱧᱩᱛᱩᱢ ᱤᱧ ᱪᱮᱫ ᱤᱧ ᱮᱢᱟ, ᱤᱧᱟᱹᱜ ᱜᱤᱞᱰ ᱨᱮᱭᱟᱜ ᱧᱩᱛᱩᱢᱤᱧ ᱮᱢᱟ, ᱮᱢᱚᱱ ᱥᱟᱵ ᱢᱮ ᱤᱧ ᱚᱱᱟᱜᱮ ᱮᱢ ᱞᱮᱜᱮ, ᱡᱟᱱᱚ ᱠᱤᱱᱟ, ᱡᱟᱱᱚ ᱠᱤᱱᱟᱧ ᱮᱢᱮᱫ ᱛᱤᱧᱟᱹ ᱜᱤᱞᱰ ᱨᱮᱭᱟᱜ ᱧᱩᱛᱩᱢ, ᱴᱷᱤᱠ ᱜᱮᱭᱟ᱾ ᱛᱚ ᱜᱤᱞᱰ ᱨᱮᱭᱟᱜ ᱧᱩᱛᱩᱢ ᱡᱟᱱᱚ ᱠᱤᱱᱟᱧ ᱮᱢ ᱠᱮᱫᱟ ᱡᱟᱥᱴ ᱫᱮᱠᱷᱟ ᱞᱟᱹᱜᱤᱫ, ᱴᱷᱤᱠ ᱜᱮᱭᱟ᱾ ᱟᱨ ᱚᱱᱟ ᱨᱤᱞᱤᱡᱤᱭᱟᱱ ᱚᱱᱟ ᱟᱯᱮ ᱡᱟᱦᱟᱸᱴᱟᱜ ᱜᱮ ᱠᱚᱨᱟᱣ ᱫᱚ, ᱤᱧᱟᱹᱜ ᱫᱚ ᱰᱤᱯᱷᱚᱞᱴ ᱜᱮ ᱛᱟᱦᱮᱸ ᱦᱚᱪᱚᱱᱚᱜ, ᱟᱨ ᱱᱚᱣᱟ ᱥᱴᱟᱭᱞᱤᱥ ᱥᱮᱫ ᱤᱧᱟᱹᱜ ᱱᱚᱣᱟ ᱜᱮ ᱛᱟᱦᱮᱸ ᱦᱚᱪᱚᱱᱚᱜ, ᱴᱷᱤᱠ ᱜᱮᱭᱟ᱾ ᱤᱧᱟᱹᱜ ᱠᱮᱡᱩᱣᱟᱞ ᱤᱧᱟᱹᱜ ᱯᱨᱚᱛᱷᱚᱢ ᱨᱮᱱᱟᱜ ᱜᱮ ᱛᱟᱦᱮᱸ ᱦᱚᱪᱚᱱᱚᱜ᱾ ᱛᱟᱨᱯᱚᱨ ᱱᱚᱰᱮ ᱮᱯᱨᱩᱵᱮᱞ ᱢᱮᱛᱷᱚᱰ ᱚᱴᱳ ᱠᱚᱨᱟᱣ ᱯᱮ ᱥᱮ, ᱚᱱᱮ ᱚᱴᱳ, ᱚᱱᱮ ᱮᱯᱨᱩᱵᱮᱞ, ᱚᱱᱮ ᱢᱮᱛᱷᱚᱰ ᱢᱮᱱᱟᱜᱼᱟ ᱥᱮ, ᱚᱱᱟ ᱚᱴᱳ ᱠᱚᱨᱟᱣ ᱯᱮ ᱥᱮ ᱮᱯᱨᱩᱵᱮᱞ, ᱢᱟᱱᱮ ᱚᱴᱳ ᱠᱚᱨᱟᱣ ᱞᱮᱠᱷᱟᱱ ᱪᱤᱠᱟᱹᱜᱼᱟ, ᱢᱟᱱᱮ ᱚᱴᱳᱢᱮᱴᱤᱠ ᱟᱢᱟᱜ ᱜᱤᱞᱰ ᱨᱮ ᱡᱟᱦᱟᱸᱭ ᱜᱮ ᱡᱚᱭᱮᱱ ᱫᱟᱲᱮᱭᱟᱜᱼᱟᱭ᱾ ᱟᱨ ᱮᱯᱨᱩᱵᱮᱞ ᱠᱚᱨᱟᱣ ᱞᱮᱠᱷᱟᱱᱮ ᱚᱱᱟ ᱫᱚ ᱪᱤᱠᱟᱹᱜᱼᱟ ᱥᱮ, ᱟᱢ ᱟᱜᱮ ᱯᱷᱨᱮᱱᱰ ᱢᱮᱭᱟᱭ, ᱛᱟᱨᱯᱚᱨᱮ ᱟᱢ ᱡᱩᱫᱤ ᱤᱱᱵᱷᱟᱭᱤᱴ ᱛᱚᱵᱮ ᱩᱱᱤ ᱡᱚᱭᱮᱱᱚᱜᱼᱟᱭ, ᱚᱱᱟ ᱢᱟᱲᱟᱝ ᱨᱮᱫᱚ ᱵᱟᱭ ᱡᱚᱭᱮᱱ ᱫᱟᱲᱮᱭᱟᱜᱼᱟ᱾ ᱛᱚ ᱤᱧ ᱟᱯᱮᱧ ᱞᱟᱹᱭ ᱟᱯᱮᱭᱟ, ᱚᱱᱟ ᱚᱴᱳ ᱜᱮ ᱠᱚᱨᱟᱣ ᱫᱟᱲᱮᱭᱟᱜ ᱯᱮ, ᱮᱯᱨᱩᱵᱮᱞ, ᱚᱱᱟ ᱫᱚ ᱟᱯᱮ ᱪᱮᱛᱟᱱ ᱨᱮᱜᱮ ᱰᱤᱯᱮᱱᱰᱟᱭ᱾ ᱤᱧ ᱫᱚ ᱚᱴᱳ ᱜᱮ, ᱱᱤᱛᱚᱜ ᱫᱚ ᱚᱞᱨᱮᱰᱤ ᱚᱴᱳ ᱜᱮ ᱛᱟᱦᱮᱸ ᱦᱚᱪᱚᱱᱚᱜ ᱛᱤᱧ, ᱤᱧᱟᱹᱜ ᱫᱚ ᱡᱟᱦᱟᱸ ᱤᱧᱟᱹᱜ ᱜᱤᱞᱰ ᱨᱮᱱᱟᱜ ᱞᱮᱵᱷᱮᱞ ᱪᱮᱠᱟᱭᱟᱯᱮ, ᱚᱱᱟ ᱰᱤᱯᱷᱤᱠᱟᱞᱴ ᱚᱞ ᱢᱮᱱᱟᱜᱼᱟ ᱥᱮ, ᱮᱵᱟᱨ ᱟᱯᱮ ᱛᱤᱱᱟᱹᱜ ᱠᱷᱚᱱ ᱱᱚᱰᱮ ᱵᱟᱱᱫᱟ, ᱛᱤᱱᱟᱹᱜ ᱠᱷᱚᱱ ᱮᱱᱤᱢᱤ ᱦᱟᱛᱟᱣ ᱠᱚᱣᱟ ᱯᱮ, ᱵᱟᱱᱫᱟ ᱦᱟᱛᱟᱣ ᱠᱚᱣᱟ ᱯᱮ, 10 ᱞᱮᱵᱮᱞ ᱠᱷᱚᱱ, 20 ᱞᱮᱵᱮᱞ ᱠᱷᱚᱱ, 30 ᱞᱮᱵᱮᱞ ᱠᱷᱚᱱ, 40, 50, 60, ᱟᱯᱮ ᱛᱤᱱᱟᱹᱜ ᱞᱮᱵᱮᱞ? ᱤᱧ ᱫᱚ ᱤᱧᱟᱹᱜ ᱫᱚ 10 ᱞᱮᱵᱮᱞ ᱦᱚᱸ, ᱤᱧᱟᱹᱜ ᱫᱚ ᱰᱤᱯᱷᱤᱠᱟᱞᱴ ᱛᱟᱦᱮᱸ ᱦᱚᱪᱚᱱ, ᱤᱧᱟᱹᱜ ᱫᱚ ᱚᱠᱚᱭ ᱱᱟᱣᱟ ᱱᱤᱭᱩ ᱠᱨᱤᱭᱮᱴ ᱠᱟᱫᱟᱭ, 0 ᱞᱮᱵᱮᱞ, 1 ᱞᱮᱵᱮᱞ, 2 ᱞᱮᱵᱮᱞ, ᱡᱷᱚᱛᱚ ᱜᱮ ᱤᱧᱟᱹᱜ ᱜᱤᱞᱰ ᱨᱮᱫᱚ ᱵᱚᱞᱚ ᱫᱟᱲᱮᱭᱟᱜᱼᱟ ᱠᱚ᱾ ᱚᱱᱮ ᱚᱱᱠᱟ ᱠᱟᱛᱮ ᱮᱵᱟᱨᱮ ᱨᱮᱝᱠ ᱨᱮᱫᱚ ᱪᱮᱫ ᱠᱟᱱᱟ? ᱨᱮᱝᱠ ᱨᱮᱦᱚᱸ ᱪᱮᱫ ᱠᱟ, ᱥᱤᱞᱵᱷᱟᱨ ᱨᱮᱱ ᱦᱟᱛᱟᱣ ᱠᱚᱢ ᱥᱮ ᱜᱳᱞᱰ ᱨᱮᱱ, ᱯᱞᱟᱴᱤᱱᱟᱢ 1 ᱨᱮᱱ, ᱯᱞᱟᱴᱤᱱᱟᱢ 2 ᱨᱮᱱ, ᱯᱞᱟᱴᱤᱱᱟᱢ 2 ᱥᱮ ᱢᱟᱱᱮ ᱦᱤᱨᱳ ᱨᱮᱱ ᱦᱟᱛᱟᱣ ᱠᱚᱢ, ᱪᱮᱫ ᱠᱟᱱ ᱨᱮᱱ ᱦᱟᱛᱟᱣ ᱠᱚᱢ, ᱤᱧᱟᱹᱜ ᱫᱚ, ᱤᱧ ᱫᱚ ᱟᱯᱮᱧ ᱞᱟᱹᱭᱟ ᱯᱮ ᱰᱤᱯᱷᱤᱠᱟᱞᱴ ᱜᱮ ᱠᱚᱨᱟᱣ ᱠᱟᱜ ᱯᱮ᱾ ᱚᱠᱚᱭ ᱜᱳᱞᱰ ᱨᱮ ᱛᱟᱦᱮᱱ, ᱯᱞᱟᱴᱤᱱᱟᱢ ᱨᱮ ᱛᱟᱦᱮᱱ, ᱰᱟᱭᱢᱚᱱᱰ ᱨᱮ ᱛᱟᱦᱮᱱ, ᱦᱤᱨᱳ ᱨᱮ ᱛᱟᱦᱮᱱ, ᱡᱟᱦᱟᱸᱭ ᱜᱮ ᱚᱴᱳᱢᱮᱴᱤᱠᱞᱤ ᱩᱱᱤ ᱫᱚ ᱡᱟᱦᱟᱸᱭ ᱜᱮ ᱵᱚᱞᱚ ᱫᱟᱲᱮᱭᱟᱜᱼᱟ, ᱴᱷᱤᱠ ᱟᱪᱷᱮ? ᱰᱤᱯᱷᱤᱠᱟᱞᱴ ᱜᱮ ᱫᱚᱦᱚᱭ ᱯᱮ ᱨᱮᱝᱠ ᱨᱮᱦᱚᱸ᱾ ᱮᱵᱟᱨᱮ ᱟᱯᱮ ᱱᱚᱣᱟ ᱱᱚᱰᱮ ᱚᱞ ᱫᱟᱲᱮᱭᱟᱜᱼᱟ ᱯᱮ, ᱵᱤᱴᱣᱤᱱ 30 ᱛᱷᱮᱠᱮ 20 ᱠᱮᱨᱮᱠᱴᱟᱨ ᱢᱚᱫᱽᱫᱷᱮ ᱚᱞ ᱫᱟᱲᱮᱭᱟᱜᱼᱟ ᱯᱮ᱾ ᱚᱱᱮ ᱥᱞᱳᱜᱟᱱ, ᱟᱯᱮᱭᱟᱜ ᱜᱤᱞᱰ ᱧᱩᱛᱩᱢ ᱜᱮᱧ ᱫᱚᱦᱚᱭᱟ, do or DIE, die, do or die, ᱱᱚᱣᱟ ᱜᱤᱧ ᱫᱚᱦᱚ ᱠᱟᱜ ᱠᱟᱱᱟ, ᱴᱷᱤᱠ ᱜᱮᱭᱟ᱾ ᱮᱵᱟᱨᱮ ᱫᱚᱦᱚ ᱯᱚᱨᱮ ᱮᱵᱟᱨᱮ ᱪᱤᱠᱟᱹᱭᱟᱯᱮ? ᱮᱵᱟᱨᱮ ᱚᱱᱟ ᱚᱞ ᱦᱩᱭᱱᱟ, ᱮᱵᱟᱨᱮ ᱧᱮᱞ ᱠᱟᱫᱟ ᱯᱮ ᱪᱮᱫ ᱦᱚᱸ ᱵᱟᱝ, ᱚᱱᱟ ᱚᱞ ᱠᱚ ᱦᱩᱭᱮᱱ ᱠᱷᱟᱱᱮ ᱥᱮ ᱟᱯᱮ ᱱᱚᱝᱠᱟ ᱠᱮᱫ ᱠᱷᱟᱱᱮ ᱯᱮ, ᱵᱮᱥ, ᱚᱱᱟ 5000 ᱠᱚᱭᱮᱱ ᱨᱮ ᱴᱤᱯᱟᱹᱭᱟᱯᱮ, ᱚᱞᱨᱮᱰᱤ ᱠᱨᱤᱭᱮᱴ ᱩᱛᱟᱹᱨ ᱮᱱᱟ᱾ ᱧᱮᱞ ᱯᱮ, ᱤᱱᱟᱹ ᱡᱟᱱᱚ ᱠᱤᱱᱟ ᱜᱤᱞᱰ ᱧᱩᱛᱩᱢ ᱛᱮ ᱦᱩᱭᱱᱟ, ᱯᱩᱨᱟᱹᱭᱮᱱᱟ, ᱡᱟᱱᱚ ᱠᱤᱱᱟ ᱧᱩᱛᱩᱢ ᱛᱮ ᱜᱤᱞᱰ ᱛᱮᱭᱟᱨ ᱩᱛᱟᱹᱨ ᱠᱮᱫᱟᱹᱧ᱾ ᱵᱮᱥ, ᱟᱯᱮ ᱦᱚᱸ ᱱᱚᱝᱠᱟ ᱠᱟᱛᱮ ᱜᱮ ᱜᱤᱞᱰ ᱛᱮᱭᱟᱨ ᱫᱟᱲᱮᱭᱟᱜᱼᱟ ᱯᱮ᱾ ᱮᱵᱟᱨᱮ ᱜᱤᱞᱰ ᱢᱟ ᱛᱮᱭᱟᱨ ᱠᱮᱫᱟ ᱯᱮ, ᱮᱵᱟᱨᱮ ᱱᱚᱰᱮ ᱤᱱᱵᱷᱟᱭᱤᱴ ᱟᱠᱚᱣᱟ ᱯᱮ ᱚᱠᱟ ᱠᱷᱚᱱᱟᱜ? ᱤᱱᱵᱷᱟᱭᱤᱴ ᱟᱠᱚᱣᱟ ᱯᱮ ᱚᱠᱟ ᱠᱷᱚᱱᱟᱜ? ᱧᱮᱞ ᱯᱮ, ᱮᱵᱟᱨᱮ ᱚᱠᱚᱭ ᱯᱷᱟᱥᱴ, ᱮᱵᱟᱨᱮ ᱱᱚᱝᱠᱟ ᱛᱮᱭᱟᱨ ᱮᱱᱟ, ᱮᱵᱟᱨᱮ ᱵᱟᱯᱮ ᱵᱟᱲᱟᱭᱟ ᱯᱮ ᱪᱮᱫ ᱞᱮᱠᱟ ᱠᱟᱛᱮ, ᱮᱵᱟᱨᱮ ᱢᱮᱢᱵᱟᱨ ᱞᱤᱥᱴ ᱦᱤᱡᱩᱜ ᱯᱮ, ᱧᱮᱞ ᱯᱮ ᱱᱚᱰᱮ ᱟᱨ ᱢᱤᱫ ᱫᱷᱟᱣ ᱰᱤᱴᱮᱞᱥ ᱨᱮ ᱦᱮᱱᱟᱜᱼᱟ᱾ ᱱᱚᱰᱮ ᱰᱤᱴᱮᱞᱥ ᱥᱟᱭᱤᱰ ᱨᱮ ᱧᱮᱞ ᱢᱮ ᱥᱮ ᱞᱮᱸᱜᱟ ᱥᱮᱫ ᱨᱮ ᱰᱤᱴᱮᱞᱥ, ᱢᱮᱢᱵᱟᱨ ᱞᱤᱥᱴ, ᱴᱩᱨᱱᱟᱢᱮᱱᱴ ᱦᱮᱱᱟᱜᱼᱟ ᱥᱮ᱾ ᱮᱵᱟᱨ ᱟᱯᱮ ᱧᱮᱞ ᱯᱮ ᱱᱚᱰᱮ ᱢᱮᱢᱵᱟᱨ ᱞᱤᱥᱴ ᱨᱮ ᱴᱤᱯᱟᱹ ᱯᱮ, ᱢᱮᱢᱵᱟᱨ ᱞᱤᱥᱴ ᱨᱮ ᱴᱤᱯᱟᱹ ᱮᱫᱟ, ᱧᱮᱞ ᱯᱮ ᱢᱮᱢᱵᱟᱨ ᱞᱤᱥᱴ, ᱚᱱᱟ ᱢᱮᱢᱵᱟᱨ ᱞᱤᱥᱴ ᱨᱮ ᱴᱤᱯᱟᱹ ᱯᱮ, ᱴᱷᱤᱠ ᱟᱪᱷᱮ᱾ ᱚᱱᱟ ᱢᱮᱢᱵᱟᱨ ᱞᱤᱥᱴ ᱨᱮ ᱴᱤᱯᱟᱹ ᱞᱮᱠᱷᱟᱱ ᱜᱮ ᱧᱮᱞ ᱢᱮ ᱯᱷᱟᱥᱴ ᱨᱮᱫᱚ ᱮᱢᱟ ᱯᱮᱭᱟ ᱠᱚ 20 ᱡᱚᱱ ᱨᱮᱱᱟᱜ, ᱴᱷᱤᱠ ᱜᱮᱭᱟ᱾ ᱚᱱᱟ 20 ᱯᱷᱟᱥᱴ ᱞᱮᱵᱮᱞ ᱡᱩᱫᱤ ᱠᱚᱢᱯᱞᱤᱴ ᱫᱟᱲᱮᱭᱟᱜᱼᱟ ᱯᱮ, ᱛᱟᱦᱚᱞᱮ ᱟᱫᱚ ᱞᱮᱵᱮᱞ ᱫᱷᱤᱨᱮ ᱫᱷᱤᱨᱮ ᱵᱟᱲᱟᱜᱼᱟ, ᱴᱷᱤᱠ ᱜᱮᱭᱟ᱾ ᱮᱵᱟᱨ ᱥᱟᱵ ᱢᱮ ᱡᱚᱭᱮᱱ ᱠᱚᱣᱟ ᱯᱮ ᱥᱮ, ᱱᱚᱰᱮ ᱮᱵᱟᱨᱮ ᱡᱚᱭᱮᱱ ᱠᱚᱣᱟ ᱯᱮ, ᱴᱩᱨᱱᱟᱢᱮᱱᱴ ᱢᱮᱱᱟᱜᱼᱟ, ᱮᱵᱟᱨᱮ ᱚᱱᱟ ᱢᱮᱢᱵᱟᱨ ᱞᱤᱥᱴ ᱢᱮᱱᱟᱜᱼᱟ, ᱢᱮᱢᱵᱟᱨ ᱞᱤᱥᱴ ᱨᱮ ᱮᱵᱟᱨᱮ ᱧᱮᱞ ᱯᱮ, ᱱᱚᱰᱮ ᱧᱮᱞ ᱯᱮ ᱢᱟᱭᱱᱟᱥ ᱢᱮᱱᱟᱜᱼᱟ, ᱯᱞᱟᱥ ᱢᱮᱱᱟᱜᱼᱟ, ᱢᱟᱭᱱᱟᱥ ᱢᱮᱱᱟᱜᱼᱟ᱾ ᱱᱚᱰᱮ ᱮᱠᱵᱟᱨᱮ ᱠᱷᱚᱱᱟᱜ ᱧᱮᱞ, ᱱᱚᱣᱟ, ᱚᱱᱟ ᱨᱮᱧ ᱡᱩᱫᱤ ᱴᱤᱯᱟᱹᱭᱟ ᱞᱮᱯᱷᱴᱚᱜᱼᱟ, ᱠᱤᱱᱛᱩ ᱟᱨ ᱱᱚᱣᱟ ᱨᱮᱧ ᱴᱤᱯᱟᱹᱭᱟ ᱢᱟᱭᱱᱟᱥᱚᱜᱼᱟ, ᱚᱱᱮ ᱢᱟᱭᱱᱟᱥ᱾ ᱟᱨ ᱱᱚᱣᱟ ᱤᱭᱟᱹ ᱯᱞᱟᱥ, ᱚᱱᱮ ᱧᱮᱞ ᱯᱮ ᱱᱚᱰᱮ ᱦᱮᱱᱟᱜᱼᱟ ᱥᱮ ᱚᱱᱟ ᱵᱚᱠᱥ ᱞᱮᱠᱟᱱᱟᱜ ᱪᱤᱱᱦᱟᱹ ᱢᱮᱱᱟᱜᱼᱟ, ᱚᱱᱟ ᱵᱚᱠᱥ ᱞᱮᱠᱟᱱᱟᱜ ᱪᱤᱱᱦᱟᱹ, ᱮᱯᱞᱤᱠᱮᱥᱚᱱ ᱱᱚᱰᱮ ᱚᱠᱚᱭ ᱢᱮᱥᱮᱡᱽ ᱟᱠᱚ ᱱᱚᱰᱮ, ᱮᱵᱟᱨᱮ ᱢᱟᱭᱤᱠ ᱞᱮᱠᱟᱱᱟᱜ ᱦᱮᱱᱟᱜᱼᱟ, ᱱᱚᱰᱮ ᱯᱞᱟᱥ ᱪᱤᱱᱦᱟᱹ ᱢᱮᱱᱟᱜᱼᱟ, ᱱᱚᱰᱮ ᱮᱨᱳ ᱪᱤᱱᱦᱟᱹ ᱢᱮᱱᱟᱜᱼᱟ, ᱱᱚᱰᱮ ᱢᱟᱭᱱᱟᱥ ᱪᱤᱱᱦᱟᱹ ᱢᱮᱱᱟᱜᱼᱟ, ᱱᱚᱰᱮ ᱞᱮᱯᱷᱴ ᱪᱤᱱᱦᱟᱹ ᱢᱮᱱᱟᱜᱼᱟ, ᱟᱨ ᱱᱚᱣᱟ ᱞᱟᱛᱟᱨ ᱨᱮ ᱱᱚᱰᱮ ᱠᱮᱞᱮᱱᱰᱟᱨ ᱞᱮᱠᱟᱱᱟᱜ ᱢᱮᱱᱟᱜᱼᱟ, ᱱᱚᱰᱮ ᱟᱨᱟᱜᱟᱜ ᱢᱮᱱᱟᱜᱼᱟ᱾ ᱧᱮᱞ ᱢᱮ ᱯᱟᱥᱮ, ᱮᱵᱟᱨ ᱟᱯᱮ ᱡᱟᱦᱟᱸᱭ ᱯᱷᱨᱮᱱᱰ ᱠᱚᱣᱟ ᱯᱮ, ᱱᱚᱣᱟ ᱯᱞᱟᱥ ᱪᱤᱱᱦᱟᱹ ᱨᱮ ᱴᱤᱯᱟᱹᱭ ᱯᱮ᱾ ᱤᱧ ᱯᱞᱟᱥ ᱪᱤᱱᱦᱟᱹ ᱨᱤᱧ ᱫᱮᱠᱷᱟᱣ ᱟᱯᱮ ᱠᱟᱱᱟ, ᱡᱟᱥᱴ ᱯᱞᱟᱥ ᱪᱤᱱᱦᱟᱹ ᱨᱤᱧ ᱴᱤᱯᱟᱹ ᱠᱮᱫᱟ, ᱧᱮᱞ ᱯᱮ ᱚᱞᱨᱮᱰᱤ ᱟᱯᱮ ᱱᱚᱣᱟ ᱨᱮ ᱯᱷᱨᱮᱱᱰ ᱨᱮ ᱟᱹᱜᱩ ᱯᱮᱭᱟ, ᱴᱷᱤᱠ ᱜᱮᱭᱟ᱾ ᱱᱚᱰᱮ ᱚᱞᱨᱮᱰᱤ ᱤᱧ ᱡᱮᱨᱚᱠᱚᱢ ᱯᱷᱨᱮᱱᱰ ᱨᱮ ᱦᱮᱡ ᱟᱠᱟᱱᱟ ᱠᱚ ᱤᱧ ᱨᱮᱱ ᱡᱟᱦᱟᱸᱭ ᱯᱷᱨᱮᱱᱰ, ᱮᱵᱟᱨᱮ ᱱᱚᱰᱮ ᱡᱟᱦᱟᱸ ᱟᱹᱰᱤ ᱜᱟᱱ ᱟᱯᱮ ᱨᱮᱱ ᱡᱟᱦᱟᱸᱭ ᱨᱮ ᱛᱤᱱᱟᱹᱜ ᱯᱷᱨᱮᱱᱰ ᱢᱮᱱᱟᱜ ᱠᱚᱣᱟ, ᱱᱚᱝᱠᱟ ᱦᱤᱡᱩᱜ ᱟᱠᱚ᱾ ᱮᱵᱟᱨ ᱱᱚᱰᱮ ᱦᱮᱡ ᱞᱮᱠᱷᱟᱱ ᱪᱤᱠᱟᱹᱭᱟᱯᱮ? ᱮᱵᱟᱨ ᱥᱟᱵ ᱢᱮ, ᱮᱵᱟᱨ ᱱᱚᱰᱮ ᱨᱮ ᱜᱮᱢ ᱯᱷᱨᱮᱱᱰ ᱢᱮᱱᱟᱜᱼᱟ ᱥᱮ, ᱮᱵᱟᱨᱮ ᱱᱚᱣᱟ ᱤᱧ ᱨᱮᱱ ᱱᱩᱠᱩ ᱯᱷᱨᱮᱱᱰ ᱠᱟᱱᱟ ᱠᱚ, ᱤᱧ ᱮᱵᱟᱨ ᱱᱚᱣᱟ ᱢᱤᱫᱴᱤᱡ ᱡᱟᱦᱟᱸᱭ ᱯᱷᱨᱮᱱᱰ ᱨᱮᱱᱟᱜ ᱪᱮᱛᱟᱱ ᱨᱮᱜᱮᱢ ᱴᱤᱯᱟᱹᱭᱟ, ᱴᱤᱯᱟᱹ ᱯᱚᱨ ᱤᱧ ᱴᱤᱯᱟᱹ ᱠᱮᱫᱟᱹᱧ, ᱴᱤᱯᱟᱹ ᱯᱚᱨ ᱱᱚᱰᱮ ᱧᱮᱞ ᱯᱮ ᱚᱞ ᱦᱮᱱᱟᱜᱼᱟ ᱥᱮ inspect, guild invite, delete friend, set as start friend᱾ ᱮᱵᱟᱨ ᱟᱢ ᱪᱤᱠᱟᱹᱭᱟᱢ? ᱟᱢ ᱫᱚ ᱜᱤᱞᱰ ᱤᱱᱵᱷᱟᱭᱤᱴ ᱟᱭᱟᱢ᱾ ᱮᱵᱟᱨ ᱥᱮᱠᱮᱱᱰ ᱚᱯᱥᱮᱱ ᱨᱮ ᱴᱤᱯᱟᱹᱭᱟᱯᱮ, ᱥᱮᱠᱮᱱᱰ ᱚᱯᱥᱮᱱ ᱨᱮ ᱴᱤᱯᱟᱹ ᱠᱮᱫᱟᱹᱧ, ᱥᱟᱵ ᱢᱮ ᱥᱮᱠᱮᱱᱰ ᱚᱯᱥᱮᱱ ᱨᱮ ᱴᱤᱯᱟᱹ ᱠᱮᱫᱟᱹᱧ, ᱧᱮᱞ ᱢᱮ player already is a guild᱾ ᱮᱵᱟᱨᱮ ᱱᱚᱣᱟ ᱩᱱᱤ ᱫᱚ ᱡᱮᱦᱮᱛᱩ ᱜᱤᱞᱰ ᱨᱮ ᱢᱮᱱᱟᱭᱟ, ᱛᱚᱵᱩᱧ ᱠᱳᱞ ᱟᱫᱮᱭᱟ᱾ ᱟᱨ ᱟᱯᱮ ᱴᱤᱯᱟᱹ ᱞᱮᱠᱷᱟᱱ ᱜᱮ ᱱᱚᱰᱮ ᱚᱞ ᱨᱟᱠᱟᱵ ᱟᱯᱮᱭᱟ ᱯᱞᱮᱭᱟᱨ ᱤᱱᱵᱷᱟᱭᱤᱴ ᱟᱫᱮᱭᱟᱢ ᱜᱤᱞᱰ᱾ ᱮᱵᱟᱨ ᱱᱚᱝᱠᱟ ᱠᱟᱛᱮ ᱜᱮ ᱴᱤᱯᱟᱹ ᱯᱮᱭᱟ, ᱴᱤᱯᱟᱹᱭᱟᱯᱮ ᱚᱱᱟ ᱜᱮ ᱜᱤᱞᱰ ᱤᱱᱵᱷᱟᱭᱤᱴ ᱨᱮᱱᱟᱜ ᱜᱤᱞᱰ ᱤᱱᱵᱷᱟᱭᱤᱴ, ᱱᱚᱣᱟ ᱨᱮᱜᱮ ᱴᱤᱯᱟᱹ, ᱱᱚᱝᱠᱟ ᱤᱱᱵᱷᱟᱭᱤᱴ ᱟᱠᱚᱣᱟ ᱯᱮ, ᱴᱷᱤᱠ ᱜᱮᱭᱟ᱾ ᱟᱨ ᱵᱟᱝᱠᱷᱟᱱ ᱫᱚ ᱟᱯᱮᱭᱟᱜ ᱜᱤᱞᱰ ᱨᱮᱱᱟᱜ ᱧᱩᱛᱩᱢ ᱞᱟᱹᱭ ᱟᱠᱚᱣᱟ ᱯᱮ, ᱟᱨ ᱚᱱᱠᱟ ᱠᱟᱛᱮ ᱟᱯᱮ ᱡᱚᱭᱮᱱ ᱠᱚᱣᱟ ᱯᱮ, ᱴᱷᱤᱠ ᱜᱮᱭᱟ᱾ ᱟᱯᱮᱭᱟᱜ ᱤᱧᱟᱹᱜ ᱜᱤᱞᱰ ᱨᱮᱱᱟᱜ ᱟᱭᱰᱤ ᱫᱚ ᱛᱤᱱᱟᱹᱜ ᱦᱮᱱᱟᱜ ᱛᱤᱧᱟᱹ, ᱤᱧᱟᱹᱜ ᱟᱭᱰᱤ, ᱜᱤᱞᱰ ᱨᱮᱱᱟᱜ ᱟᱭᱰᱤ, ᱤᱧᱟᱹᱜ ᱱᱚᱰᱮ ᱴᱤᱯᱟᱹ ᱞᱮᱠᱷᱟᱱ ᱜᱮ ᱧᱮᱞᱟᱵᱚᱱ ᱜᱤᱞᱰ ᱨᱮᱱᱟᱜ ᱧᱩᱛᱩᱢ ᱵᱤᱴᱩᱭᱤᱱ, ᱱᱚᱣᱟ ᱫᱚ ᱵᱟᱝ, ᱜᱤᱞᱰ ᱨᱮᱱᱟᱜ ᱤᱧᱟᱹᱜ ᱧᱩᱛᱩᱢ ᱦᱮᱱᱟᱜ ᱛᱤᱧᱟᱹ, ᱱᱚᱰᱮ ᱠᱷᱚᱱᱟᱜ ᱤᱧ ᱡᱟᱦᱟᱸᱭ ᱜᱮ ᱤᱱᱵᱷᱟᱭᱤᱴ ᱮᱠᱷᱚᱱ ᱟᱹᱣᱨᱤᱧ ᱡᱚᱭᱮᱱ ᱠᱚᱣᱟ, ᱛᱚᱵᱮ ᱡᱚᱭᱮᱱ ᱫᱟᱲᱮᱭᱟᱠᱚ ᱱᱚᱝᱠᱟ ᱠᱟᱛᱮ ᱜᱮ, ᱴᱷᱤᱠ ᱜᱮᱭᱟ᱾ ᱮᱵᱟᱨ ᱟᱯᱮ ᱦᱚᱸ ᱱᱚᱝᱠᱟ ᱠᱟᱛᱮ ᱡᱚᱭᱮᱱ ᱠᱚᱣᱟ ᱯᱮ ᱜᱤᱞᱰ ᱨᱮᱱᱟᱜ᱾ ᱮᱵᱟᱨᱮ ᱤᱧᱟᱹᱜ ᱜᱤᱞᱰ ᱱᱚᱝᱠᱟ ᱡᱟᱦᱟᱸᱭ ᱜᱮ ᱡᱩᱫᱤ ᱡᱚᱭᱮᱱ ᱟᱯᱮ, ᱡᱚᱭᱮᱱ ᱫᱟᱲᱮᱭᱟᱜᱼᱟ ᱯᱮ, ᱤᱧᱟᱹᱜ ᱡᱟᱱᱚᱠᱤ ᱨᱮᱱᱟᱜ ᱧᱩᱛᱩᱢ ᱛᱮᱜᱮ ᱜᱤᱞᱰ ᱦᱚᱸ ᱢᱮᱱᱟᱜᱼᱟ᱾ ᱤᱧ ᱫᱮᱠᱷᱟ ᱞᱟᱹᱜᱤᱫ ᱛᱮᱦᱮᱧ ᱜᱤᱧ ᱞᱟᱲᱟ ᱠᱮᱫᱟ, ᱤᱧ ᱦᱚᱸ ᱜᱤᱞᱰ ᱠᱚᱨᱮ ᱵᱟᱝ ᱛᱟᱦᱮᱸ ᱵᱟᱲᱟ ᱟᱠᱟᱱᱟ ᱱᱚᱝᱠᱟ ᱫᱚ ᱵᱷᱟᱹᱜᱤ᱾ ᱛᱚ ᱜᱤᱞᱰ ᱨᱮᱦᱚᱸ ᱟᱯᱮ ᱱᱚᱝᱠᱟ ᱠᱟᱛᱮ ᱡᱚᱭᱮᱱᱚᱜᱼᱟ ᱯᱮ᱾ ᱛᱚ ᱪᱮᱫ ᱨᱚᱠᱚᱢ ᱫᱮᱠᱷᱟᱜ ᱯᱮ, ᱱᱚᱝᱠᱟ ᱠᱟᱛᱮ ᱡᱚᱭᱮᱱ ᱠᱚᱣᱟ ᱯᱮ ᱯᱷᱨᱮᱱᱰ ᱠᱚ, ᱴᱷᱤᱠ ᱜᱮᱭᱟ᱾ ᱟᱯᱮ ᱟᱥᱟᱭ ᱫᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱡᱟᱦᱟᱸᱭ ᱠᱚ ᱡᱩᱫᱤ ᱵᱟᱯᱮ ᱵᱩᱡᱽ ᱫᱟᱲᱮ ᱠᱟᱫᱟ ᱯᱮ, ᱟᱨ ᱢᱤᱫ ᱫᱷᱟᱣ ᱥᱮᱠᱮᱱᱰ ᱵᱟᱨ ᱤᱧ ᱫᱮᱠᱷᱟᱣ ᱟᱯᱮ ᱠᱟᱱᱟ᱾ ᱧᱮᱞ ᱢᱮ, ᱥᱟᱵ ᱢᱮ ᱱᱤᱛᱚᱜ ᱵᱮᱠ ᱠᱤᱫᱟᱹᱧ, ᱵᱮᱠ ᱱᱚᱝᱠᱟ ᱦᱮᱡ ᱮᱱᱟ᱾ ᱮᱵᱟᱨ ᱜᱤᱞᱰ ᱢᱟ ᱛᱮᱭᱟᱨ ᱦᱩᱭ ᱠᱤᱫᱟᱹᱧ, ᱮᱵᱟᱨ ᱛᱮᱭᱟᱨ ᱦᱩᱭ ᱯᱚᱨᱮ ᱮᱵᱟᱨ ᱜᱤᱞᱰ ᱨᱤᱧ ᱦᱮᱡ ᱮᱱᱟ᱾ ᱜᱤᱞᱰ ᱛᱟᱞᱟ ᱨᱮᱱᱟᱜ ᱨᱮ ᱦᱤᱡᱩᱜ ᱟᱯᱮ, ᱦᱟᱱᱛᱮ ᱠᱷᱚᱱᱟᱜ ᱪᱮᱛᱟᱱ ᱠᱷᱚᱱᱟᱜ ᱵᱟᱨᱭᱟ ᱯᱚᱨ ᱟᱨ ᱞᱟᱛᱟᱨ ᱠᱷᱚᱱᱟᱜ ᱵᱟᱨᱭᱟ ᱯᱚᱨ᱾ ᱧᱮᱞ ᱢᱮ, ᱢᱤᱰᱤᱞ ᱨᱮᱱᱟᱜ ᱨᱤᱧ ᱦᱮᱡ ᱮᱱᱟ, ᱢᱤᱰᱤᱞ ᱨᱮ ᱦᱮᱡ ᱠᱟᱛᱮ ᱱᱚᱝᱠᱟ ᱴᱤᱯᱟᱹᱭᱟᱯᱮ᱾ ᱤᱧ ᱡᱮᱦᱮᱛᱩᱧ ᱛᱮᱭᱟᱨ ᱟᱠᱟᱫᱟ, ᱤᱱᱟᱹᱜ ᱢᱟ ᱪᱮᱫ ᱦᱚᱸ ᱵᱟᱝ ᱦᱟᱛᱟᱣ ᱠᱟᱹᱫᱟᱹᱧ᱾ ᱮᱵᱟᱨᱮ ᱜᱤᱞᱰ ᱱᱚᱰᱮ ᱠᱟᱴᱟᱭᱟᱯᱮ᱾ ᱮᱵᱟᱨ ᱦᱮᱡ ᱯᱚᱨ ᱧᱮᱞ ᱯᱮ, ᱱᱚᱰᱮ ᱤᱱᱟᱹ ᱜᱤᱞᱰ ᱨᱮᱱᱟᱜ ᱧᱩᱛᱩᱢ ᱜᱮ ᱦᱮᱡ, ᱟᱯᱮ ᱡᱮᱨᱚᱠᱚᱢ ᱜᱤᱞᱰ ᱦᱮᱱᱟᱜᱼᱟ, ᱟᱵᱟᱨ ᱜᱤᱞᱰ ᱤᱱᱯᱷᱳ ᱨᱮ ᱦᱮᱱᱟᱜᱼᱟ, ᱚᱱᱟ ᱜᱤᱞᱰ ᱯᱨᱚᱛᱷᱚᱢ ᱨᱮ ᱡᱮᱨᱚᱠᱚᱢ ᱦᱮᱱᱟᱜᱼᱟ, ᱰᱤᱴᱮᱞᱥ, ᱢᱮᱢᱵᱟᱨ ᱞᱤᱥᱴ, ᱴᱩᱨᱱᱟᱢᱮᱱᱴ᱾ ᱮᱵᱟᱨ ᱱᱚᱣᱟ ᱠᱚ ᱦᱤᱡᱩᱜᱼᱟ᱾ ᱮᱵᱟᱨ ᱞᱟᱛᱟᱨ ᱯᱮ ᱧᱮᱞ ᱯᱮ, ᱜᱤᱞᱰ ᱤᱱᱯᱷᱳ ᱢᱮᱱᱟᱜᱼᱟ ᱥᱮ ᱨᱤᱠᱩᱭᱮᱥᱴᱮᱰ᱾ ᱮᱵᱟᱨᱮ ᱱᱚᱰᱮ ᱟᱯᱮ ᱡᱚᱠᱷᱚᱱ ᱡᱟᱦᱟᱸᱭ ᱜᱮ ᱡᱚᱭᱮᱱ ᱠᱚᱣᱟ ᱯᱮ, ᱢᱮᱢᱵᱟᱨ ᱞᱤᱥᱴ ᱨᱮ ᱴᱤᱯᱟᱹᱭᱟᱯᱮ᱾ ᱢᱮᱢᱵᱟᱨ ᱞᱤᱥᱴ ᱨᱮ ᱴᱤᱯᱟᱹ ᱯᱚᱨ ᱧᱮᱞ ᱯᱮ, ᱚᱱᱟ ᱯᱞᱟᱥ ᱦᱮᱱᱟᱜᱼᱟ ᱥᱮ, ᱱᱚᱰᱮ ᱞᱟᱛᱟᱨ ᱨᱮ ᱧᱮᱞ ᱯᱮ, 336, ᱢᱟᱱᱮ ᱱᱚᱰᱮ ᱛᱩᱨᱩᱭ ᱜᱚᱴᱟᱝ ᱦᱮᱱᱟᱜᱼᱟ ᱚᱯᱥᱮᱱ᱾ ᱚᱯᱥᱮᱱ ᱢᱚᱫᱽᱫᱷᱮ ᱟᱯᱮ ᱚᱱᱟ ᱯᱞᱟᱥ ᱟᱭᱠᱚᱱ ᱨᱮ ᱴᱤᱯᱟᱹᱭᱟᱯᱮ, ᱚᱱᱟ ᱯᱞᱟᱥ ᱟᱭᱠᱚᱱ ᱨᱮ ᱴᱤᱯᱟᱹᱭᱟᱯᱮ, ᱯᱩᱨᱟᱹ ᱯᱷᱨᱮᱱᱰ ᱨᱮ ᱤᱫᱤ ᱯᱮᱭᱟ᱾ ᱱᱚᱰᱮ ᱯᱷᱨᱮᱱᱰ ᱨᱮ ᱦᱮᱡ ᱠᱟᱛᱮ ᱡᱟᱦᱟᱸᱭ ᱯᱷᱨᱮᱱᱰ ᱪᱮᱛᱟᱱ ᱨᱮᱜᱮ ᱴᱤᱯᱟᱹᱭᱟᱯᱮ, ᱤᱧ ᱢᱤᱫ ᱫᱷᱟᱣ ᱯᱷᱟᱥᱴ ᱪᱮᱛᱟᱱ ᱨᱮᱱᱟᱜ ᱯᱷᱨᱮᱱᱰ ᱨᱮᱧ ᱴᱤᱯᱟᱹ ᱠᱮᱫᱟ᱾ ᱪᱮᱛᱟᱱ ᱨᱮᱱᱟᱜ ᱯᱷᱨᱮᱱᱰ ᱨᱮ ᱴᱤᱯᱟᱹᱭᱮᱱᱟ, ᱛᱟᱨᱯᱚᱨ ᱱᱚᱰᱮ ᱱᱚᱝᱠᱟ ᱚᱨ ᱨᱟᱠᱟᱵᱼᱟ ᱚᱯᱥᱮᱱ᱾ ᱚᱯᱥᱮᱱ ᱨᱟᱠᱟᱵ ᱞᱮᱠᱷᱟᱱ ᱪᱤᱠᱟᱹᱜᱼᱟ, ᱱᱚᱰᱮ inspect guild invite, delete friend, set as a start friend᱾ ᱟᱯᱮ ᱜᱤᱞᱰ ᱤᱱᱵᱷᱟᱭᱤᱴ ᱨᱮ ᱴᱤᱯᱟᱹᱭᱟᱯᱮ, ᱱᱚᱝᱠᱟ ᱤᱱᱵᱷᱟᱭᱤᱴ ᱨᱮ ᱴᱤᱯᱟᱹᱭᱟᱯᱮ, ᱚᱞᱨᱮᱰᱤ ᱩᱱᱤ ᱴᱷᱮᱱ ᱪᱟᱞᱟᱜᱼᱟ, ᱴᱷᱤᱠ ᱜᱮᱭᱟ᱾ ᱟᱯᱮ ᱱᱚᱝᱠᱟ ᱠᱟᱛᱮ ᱜᱤᱞᱰ ᱨᱮ ᱢᱮᱢᱵᱟᱨ ᱡᱳᱜ ᱠᱚᱣᱟ ᱯᱮ ᱥᱮ ᱯᱷᱨᱮᱱᱰ ᱠᱚᱣᱟ ᱯᱮ, ᱴᱷᱤᱠ ᱟᱪᱷᱮ᱾ ᱟᱯᱮ ᱮᱵᱟᱨ ᱜᱤᱞᱰ ᱤᱧ ᱫᱚ ᱰᱤᱴᱮᱞᱥ ᱤᱧ ᱫᱮᱠᱷᱟᱣ ᱟᱯᱮ ᱠᱟᱱᱟ ᱤᱧᱟᱹᱜ᱾ ᱮᱵᱟᱨ ᱟᱯᱮ ᱱᱚᱝᱠᱟ ᱟᱯᱮᱭᱟᱜ ᱰᱤᱴᱮᱞᱥ ᱯᱮ ᱧᱮᱞᱟ ᱯᱮ, ᱧᱮᱞ ᱠᱟᱛᱮ ᱧᱮᱞ ᱯᱮ, ᱤᱧ ᱮᱵᱟᱨ ᱫᱮᱠᱷᱟᱭ ᱤᱧ ᱜᱤᱞᱰ ᱤᱱᱯᱷᱳ, ᱤᱧᱟᱹᱜ ᱜᱤᱞᱰ ᱨᱮᱱᱟᱜ ᱧᱩᱛᱩᱢ ᱫᱚ ᱦᱩᱭᱩᱜ ᱠᱟᱱᱟ, ᱤᱧᱟᱹᱜ ᱟᱭᱰᱤ ᱫᱚ ᱧᱮᱞ ᱢᱮ ᱯᱮ ᱥᱮ ᱱᱚᱰᱮ ᱚᱞᱨᱮᱰᱤ ᱢᱮᱱᱟᱜᱼᱟ, ᱤᱧᱟᱹᱜ ᱪᱮᱫ ᱪᱮᱫ ᱚᱞ ᱫᱚᱦᱚ ᱠᱟᱹᱫᱟᱹᱧ ᱱᱚᱣᱟ ᱠᱚ ᱚᱞ ᱦᱮᱱᱟᱜᱼᱟ᱾ ᱟᱯᱮ ᱵᱟᱠᱷᱟᱱ ᱱᱚᱰᱮ ᱦᱚᱸ ᱟᱨᱚ ᱥᱮᱠᱮᱱᱰ ᱵᱟᱨ ᱟᱯᱮ ᱮᱰᱤᱴ ᱫᱟᱲᱮᱭᱟᱜᱼᱟ ᱯᱮ, ᱚᱱᱟ ᱫᱚ ᱠᱳᱱᱳ ᱯᱨᱚᱵᱞᱮᱢ ᱵᱟᱹᱪᱩᱜᱼᱟ᱾ ᱱᱚᱝᱠᱟ ᱠᱟᱛᱮ ᱫᱚᱯᱮ ᱠᱚᱨᱟᱣ ᱫᱟᱲᱮᱭᱟᱜᱼᱟ ᱯᱮ, ᱴᱷᱤᱠ ᱜᱮᱭᱟ᱾ ᱵᱮᱥ, ᱱᱚᱝᱠᱟ ᱟᱥᱟᱭ ᱫᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱱᱤᱭᱟᱹ ᱵᱷᱤᱰᱤᱭᱳ ᱡᱩᱫᱤ ᱵᱩᱡᱽ ᱫᱟᱲᱮ ᱠᱟᱫᱟ ᱯᱮ, ᱵᱷᱤᱰᱤᱭᱳ ᱞᱟᱭᱤᱠ ᱢᱟᱨᱟᱭ ᱯᱮ, ᱟᱨ ᱪᱮᱱᱮᱞ ᱨᱮ ᱱᱟᱣᱟ ᱦᱮᱡ ᱟᱠᱟᱱ ᱠᱷᱟᱱ ᱯᱮ ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱤᱧ ᱥᱟᱞᱟᱜ ᱥᱮᱞᱮᱫ ᱛᱟᱦᱮᱱ ᱫᱚ ᱵᱟᱝ ᱯᱮ ᱦᱤᱲᱤᱧᱟ᱾ ᱟᱨ ᱤᱧ ᱥᱟᱞᱟᱜ ᱡᱩᱫᱤ ᱡᱟᱦᱟᱸᱭ ᱯᱷᱨᱤ ᱯᱷᱟᱭᱟᱨ ᱠᱚ ᱜᱟᱛᱮᱜ ᱥᱟᱱᱟᱭᱮᱫ ᱯᱮᱭᱟ ᱥᱮ ᱮᱱᱮᱡ ᱜᱮ ᱠᱷᱟᱱ ᱯᱮ, ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱯᱮ, ᱤᱧ ᱯᱷᱨᱤ ᱯᱷᱟᱭᱟᱨ ᱮᱱᱮᱡ ᱜᱮ, ᱤᱧᱟᱹᱜ ᱟᱭᱰᱤ ᱱᱚᱢᱵᱚᱨ, ᱛᱟᱪᱷᱟᱲᱟ ᱤᱧᱟᱹᱜ ᱟᱭᱰᱤ ᱱᱚᱢᱵᱚᱨ ᱤᱧᱟᱹᱜ ᱰᱤᱥᱠᱨᱤᱯᱥᱚᱱ ᱵᱚᱠᱥ ᱨᱮ ᱮᱢ ᱠᱟᱜ ᱠᱟᱱᱟ, ᱱᱚᱸᱰᱮ ᱠᱷᱚᱱ ᱟᱯᱮ ᱪᱟᱞᱟᱣ ᱠᱟᱛᱮ ᱤᱧ ᱴᱷᱮᱱ ᱵᱷᱮᱡᱟ ᱫᱟᱲᱮᱭᱟᱜᱼᱟ ᱯᱮ᱾